ᱦᱟᱭ ᱯᱷᱨᱮᱱᱰ, ᱡᱚᱦᱟᱨ ᱜᱮ ᱡᱚᱛᱚ ᱠᱚ ᱛᱮᱦᱮᱧᱟᱜ ᱵᱞᱚᱜ ᱨᱮ᱾ ᱟᱨ ᱛᱮᱦᱮᱧ ᱫᱚ ᱪᱮᱫ ᱞᱮ ᱪᱤᱠᱟᱹᱭᱮᱫᱟ ᱞᱟᱹᱭ ᱯᱮᱭᱟ᱾ ᱦᱮᱡ ᱞᱮᱱᱟ ᱠᱤᱱ ᱢᱟᱹᱭ ᱛᱟᱹᱠᱤᱱ ᱥᱚᱨᱦᱟᱭ ᱞᱟᱹᱭ᱾ ᱟᱫᱚ ᱦᱚᱞᱟ ᱠᱤᱱ ᱦᱮᱡ ᱠᱟᱱᱟ ᱟᱹᱭᱩᱵ ᱟᱹᱭᱩᱵ, ᱟᱫᱚ ᱵᱟᱹᱧ ᱩᱫᱩᱜ ᱫᱟᱲᱮᱭᱟᱜ ᱯᱮᱭᱟ ᱪᱮᱫᱟᱜ ᱡᱮ ᱟᱹᱭᱩᱵ ᱠᱤᱱ ᱦᱮᱡ ᱠᱟᱱᱟ ᱟᱨ ᱞᱟᱭᱤᱱ ᱦᱚᱸ ᱵᱟᱝ ᱛᱟᱦᱮᱸ ᱞᱮᱱᱟ, ᱧᱤᱫᱟᱹ ᱠᱟᱛᱷᱟ ᱠᱟᱱᱟ, ᱚᱱᱟ ᱤᱭᱟᱹᱛᱮ ᱵᱟᱹᱧ ᱞᱟᱹᱭ ᱫᱟᱲᱮᱭᱟᱜ ᱯᱮᱭᱟ᱾ ᱟᱫᱚ ᱱᱤᱛᱚᱜ ᱫᱚ ᱵᱚᱞᱮ ᱠᱤᱱ ᱪᱟᱞᱟᱜ ᱠᱟᱱᱟ, ᱤᱧ ᱠᱚᱭᱚᱜ ᱜᱚᱞ ᱠᱟᱹᱠᱤᱱ ᱠᱟᱱᱟ᱾ ᱱᱩᱠᱤᱱ ᱧᱮᱞ ᱠᱤᱱ ᱯᱮ᱾ ᱦᱟᱭ ᱞᱮᱢᱴᱩ᱾ ᱱᱩᱭ ᱫᱚ ᱩᱥᱟᱹᱜ ᱠᱟᱱ ᱛᱟᱞᱮᱭᱟ ᱵᱚᱞᱮ, ᱢᱮᱱᱫᱟ ᱵᱟᱹᱧ ᱪᱟᱞᱟᱜᱼᱟ, ᱚᱱᱟ ᱤᱭᱟᱹᱛᱮ᱾ ᱟᱨ ᱥᱠᱩᱞ ᱟᱵᱥᱮᱱᱴᱚᱜ ᱠᱟᱱ ᱛᱟᱭᱟ, ᱚᱱᱟ ᱤᱭᱟᱹᱛᱮ ᱡᱳᱨ ᱢᱚᱴ ᱞᱮ ᱠᱩᱞ ᱠᱟᱭ ᱠᱟᱱᱟ᱾ ᱞᱟᱹᱭ ᱠᱚᱞᱮ ᱢᱮᱥᱮ, ᱪᱟᱞᱟᱜ ᱢᱚᱱᱮᱭᱟᱢ ᱠᱟᱱᱟ ᱥᱮ ᱵᱟᱝ? ᱞᱟᱹᱭ ᱞᱮᱢ᱾ ᱠᱟᱭ ᱢᱮ, ᱪᱟᱞᱟᱜ ᱜᱤᱧ ᱢᱮᱱᱫᱟ᱾ ᱠᱩᱥᱤ ᱛᱮᱜᱮᱢ ᱪᱟᱞᱟᱜ ᱠᱟᱱᱟ ᱥᱮ ᱮᱫᱽᱨᱮ ᱛᱮ? ᱞᱟᱹᱭ ᱞᱮᱢ᱾ ᱦᱮᱸ? ᱯᱚᱭᱥᱟ ᱦᱚᱸᱠᱚ ᱮᱢᱟᱣ ᱠᱟᱫᱮᱭᱟ ᱟᱭᱢᱟ ᱰᱷᱮᱨ, ᱟᱡ ᱫᱟᱫᱟ ᱡᱮ ᱟᱡ ᱞᱟᱹᱴᱩ ᱜᱚ ᱠᱤᱱ ᱮᱢᱟᱣ ᱠᱟᱫᱮᱭᱟ᱾ ᱦᱟᱝ ᱫᱟ? ᱟᱴᱩ᱾ ᱦᱮᱸ ᱢᱟ ᱞᱟᱹᱭ ᱞᱮ ᱢᱟᱪᱷᱟ᱾ ᱵᱟᱭ ᱨᱚᱲ ᱛᱟᱞᱮᱭᱟ ᱱᱤᱛᱚᱜ ᱫᱚ, ᱮᱫᱽᱨᱮ ᱠᱟᱱᱟ᱾ ᱠᱷᱟᱡ ᱛᱩᱨᱟᱹᱛ ᱮ ᱢᱮᱱᱟ, "ᱦᱟᱭ ᱯᱷᱨᱮᱱᱰ᱾" ᱟᱫᱚ ᱱᱤᱛᱚᱜ ᱫᱚ ᱮᱫᱽᱨᱮ ᱠᱟᱱᱟ ᱚᱱᱟ ᱤᱭᱟᱹᱛᱮ᱾ ᱟᱨ ᱟᱡ ᱢᱟᱹᱥᱤ ᱫᱚ ᱦᱟᱹᱱᱤ ᱞᱟᱦᱟ ᱞᱟᱦᱟᱛᱮ ᱪᱟᱞᱟᱜ ᱠᱟᱱᱟ᱾ ᱦᱟᱭ ᱞᱮ ᱢᱟᱢᱩ᱾ ᱟᱭᱢᱟ ᱰᱷᱮᱨ ᱠᱚ ᱮᱢ ᱠᱟᱫᱤᱧᱟ᱾ ᱟᱭᱢᱟ ᱰᱷᱮᱨᱤᱧ ᱮᱢ ᱠᱟᱣᱫᱮᱭᱟ, ᱤᱭᱟᱹ ᱠᱚ, ᱫᱟᱦᱤ ᱛᱟᱵᱮᱱ ᱠᱚ, ᱜᱩᱲ ᱠᱚ, ᱚᱱᱟ ᱤᱭᱟᱹᱛᱮ ᱵᱟᱭ ᱠᱩᱴᱩᱢ ᱫᱟᱲᱮᱭᱟᱜ ᱠᱟᱱᱟ᱾ ᱟᱫᱚ ᱤᱧ ᱫᱚᱧ ᱤᱫᱤ ᱦᱚᱴᱚ ᱠᱟᱹᱠᱤᱱ ᱠᱟᱱᱟ ᱵᱚᱞᱮ ᱯᱟᱛᱷᱚᱨ ᱜᱟᱢᱟ ᱫᱷᱟᱹᱵᱤᱡ, ᱛᱷᱚᱲᱟ ᱜᱟᱱ ᱥᱟᱣᱫᱟ ᱢᱮᱱᱟᱜ ᱛᱤᱧᱟᱹ᱾ ᱟᱫᱚ ᱪᱟᱞᱟᱜ ᱠᱟᱱᱟᱞᱮ, ᱩᱱᱠᱤᱱ ᱫᱚ ᱦᱟᱱᱛᱮ ᱠᱤᱱ ᱪᱟᱞᱟᱜᱼᱟ, ᱤᱧ ᱫᱚ ᱵᱟᱡᱟᱨ ᱫᱷᱟᱹᱵᱤᱡ ᱜᱮ᱾ ᱟᱨ ᱤᱧ ᱫᱚᱧ ᱨᱩᱣᱟᱹᱲᱚᱜᱼᱟ, ᱩᱱᱠᱤᱱ ᱫᱚᱠᱤᱱ ᱪᱟᱞᱟᱜᱼᱟ᱾ ᱤᱭᱟᱹ ᱨᱮᱭᱟᱜ ᱪᱮᱫ ᱠᱚ ᱢᱮᱛᱟᱜᱼᱟ, ᱥᱚᱨᱦᱟᱭ ᱛᱤᱭᱟᱹᱜ ᱮᱱ ᱛᱟᱞᱮᱭᱟ ᱛᱚ, ᱟᱫᱚ ᱥᱚᱨᱦᱟᱭ ᱨᱮᱭᱟᱜ ᱵᱚᱞᱮ ᱛᱷᱚᱲᱟ ᱛᱷᱩᱲᱤ ᱚᱡᱚᱜ ᱟᱜ ᱠᱚ, ᱪᱮᱫ ᱠᱚ ᱥᱚᱯᱤᱝᱚᱜ ᱵᱩᱡᱷᱟᱹᱣ᱾ ᱢᱟ ᱜᱮᱫᱚ ᱨᱚᱲ ᱞᱮ ᱢᱤᱫ ᱫᱷᱟᱣ᱾ ᱵᱟᱭ ᱨᱚᱲᱟ᱾ ᱦᱟᱱ ᱦᱟᱸᱰᱮ ᱚᱴᱳ ᱛᱤᱸᱜᱩ ᱠᱟᱱᱟ, ᱚᱴᱳ ᱨᱮᱞᱮ ᱫᱮᱡᱚᱜᱼᱟ᱾ ᱟᱨ ᱩᱞ ᱫᱟᱨᱮ ᱛᱤᱱᱟᱹᱜ ᱢᱚᱡᱽ ᱧᱮᱞᱚᱜ ᱠᱟᱱᱟ ᱱᱤᱭᱟᱹ ᱵᱟᱜᱤᱪᱟ ᱨᱮᱫᱚ᱾ ᱡᱚ, ᱦᱮᱸ ᱜᱮ, ᱚᱲᱟᱜ ᱫᱷᱟᱹᱵᱤᱡ ᱜᱮ᱾ ᱦᱮᱸ, ᱪᱮᱫ ᱞᱟᱹᱭ ᱞᱮᱢ ᱪᱮᱫ ᱵᱚᱞᱮ? ᱚᱲᱟᱜ ᱫᱷᱟᱹᱵᱤᱡ᱾ ᱚᱲᱟᱜ ᱫᱷᱟᱹᱵᱤᱡ ᱪᱤᱠᱟ? ᱚᱲᱟᱜ ᱫᱷᱟᱹᱵᱤᱡ ᱤᱫᱤ ᱦᱚᱴᱚ ᱠᱟᱹᱞᱤᱧ ᱢᱮ᱾ ᱦᱚᱸ, ᱚᱲᱟᱜ ᱫᱷᱟᱹᱵᱤᱡ ᱤᱧ ᱤᱫᱤ ᱦᱚᱴᱚ ᱠᱟᱵᱮᱱᱟ᱾ ᱦᱮᱸ᱾ ᱟᱨ ᱵᱟᱹᱵᱩᱧ ᱵᱟᱹᱜᱤ ᱠᱟᱫᱮ, ᱥᱳᱱᱩ? ᱛᱟᱦᱮᱸ ᱦᱚᱪᱚᱱ᱾ ᱛᱟᱦᱮᱸ ᱦᱚᱪᱚᱱ ᱜᱮ? ᱦᱮᱸ᱾ ᱪᱮᱠᱟ ᱞᱟᱹᱜᱤᱫ? ᱟᱢ ᱦᱚᱸ ᱜᱟᱯᱟ ᱫᱷᱟᱹᱨᱤᱡ ᱫᱚᱦᱚ ᱢᱮᱭᱟᱞᱮ᱾ ᱪᱮᱫ ᱞᱟᱹᱜᱤᱫ ᱛᱚᱵᱮ ᱫᱚᱦᱚ ᱠᱤᱫᱤᱧᱟᱢ? ᱦᱚᱸ, ᱫᱚᱦᱚ ᱠᱮᱫ ᱵᱮᱱᱟᱹᱧ, ᱟᱫᱚ ᱤᱧ ᱦᱚᱸᱯᱮ ᱫᱚᱦᱚᱧᱟ ᱜᱟᱯᱟ ᱫᱷᱟᱹᱵᱤᱡ? ᱦᱮᱸ? ᱟᱫᱚ ᱤᱧ ᱫᱚ ᱥᱚᱨᱦᱟᱭ ᱡᱚᱢᱤᱧ ᱪᱟᱞᱟᱜᱼᱟ᱾ ᱥᱚᱨᱦᱟᱭ ᱡᱚᱢ ᱞᱮ ᱪᱟᱞᱟᱜᱼᱟ ᱦᱟᱸᱜ, ᱩᱱ ᱜᱷᱟᱹᱲᱤᱡ ᱞᱮ ᱛᱟᱦᱮᱱᱟ᱾ ᱦᱮᱸ᱾ ᱛᱤᱥ ᱟᱫᱚᱢ ᱞᱟᱹᱭ ᱦᱚᱴᱚᱣᱟᱜ ᱞᱮᱭᱟ? ᱵᱟᱹᱧ ᱫᱤᱥᱟᱹᱭᱮᱫ ᱠᱟᱱ, ᱢᱟᱥᱮ ᱞᱟᱹᱭ ᱞᱮᱢ᱾ ᱟᱫᱚ ᱞᱟᱹᱭ ᱠᱟᱜ ᱯᱮ᱾ ᱦᱮᱸ, ᱢᱟ ᱞᱟᱹᱭ ᱞᱮᱢ, ᱛᱤᱥ, ᱛᱤᱱᱟᱹᱜ ᱛᱟᱹᱨᱤᱠᱷ? 3 ᱛᱟᱹᱨᱤᱠᱷ᱾ ᱪᱮᱫ 3 ᱛᱟᱹᱨᱤᱠᱷ? 3 ᱛᱟᱹᱨᱤᱠᱷ᱾ ᱛᱤᱱᱟᱹᱜ ᱛᱟᱹᱨᱤᱠᱷ ᱞᱮ ᱪᱟᱞᱟᱜ ᱟᱞᱮ ᱥᱚᱨᱦᱟᱭ ᱡᱚᱢ? 17 ᱛᱟᱹᱨᱤᱠᱷ᱾ ᱦᱚᱸ, 17 ᱛᱟᱹᱨᱤᱠᱷ᱾ ᱟᱨ ᱱᱩᱠᱩ ᱪᱟᱪᱟ ᱛᱟᱠᱚ ᱞᱟᱹᱭ ᱠᱚ ᱢᱮ, ᱚᱱᱠᱟ ᱟᱠᱚ ᱢᱮ, ᱟᱯᱮ ᱦᱚᱸ 17 ᱛᱟᱹᱨᱤᱠᱷ ᱦᱤᱡᱩᱜ ᱛᱟᱵᱚᱱ ᱯᱮ, ᱠᱷᱮᱨᱣᱟ ᱢᱮᱞᱟ ᱠᱟᱱᱟ᱾ ᱵᱟᱢ ᱞᱟᱹᱭ ᱠᱚᱣᱟ? ᱞᱟᱹᱭ ᱠᱚ ᱢᱮ ᱟᱫᱚ, ᱥᱚᱨᱦᱟᱭ ᱞᱟᱹᱭ ᱵᱟᱞᱟ ᱠᱟᱱᱟ᱾ ᱦᱚᱸ, ᱱᱚᱸᱰᱮ ᱜᱟᱹᱰᱤ ᱨᱮᱞᱮ ᱫᱮᱡᱚᱜᱼᱟ᱾ ᱤᱧ ᱦᱚᱸᱧ ᱯᱟᱛᱷᱚᱨ ᱜᱟᱢᱟ ᱫᱷᱟᱹᱵᱤᱡ ᱤᱧ ᱪᱟᱞᱟᱜᱼᱟ, ᱚᱱᱟ ᱤᱭᱟᱹᱛᱮ ᱤᱧ ᱫᱮᱡ ᱪᱟᱞᱟᱜ ᱟᱹᱧ᱾ ᱵᱟᱝ᱾ ᱪᱮᱫ ᱵᱟᱝ? ᱦᱮᱸ, ᱚᱲᱟᱜ ᱚᱲᱟᱜ ᱫᱷᱟᱹᱵᱤᱡ ᱜᱤᱧ ᱪᱟᱞᱟᱜᱼᱟ᱾ ᱦᱟᱱᱛᱮ ᱦᱤᱡᱩᱜ ᱢᱮ, ᱦᱟᱱᱛᱮ, ᱦᱟᱱᱛᱮ ᱦᱤᱡᱩᱜ ᱢᱮ, ᱤᱧ ᱦᱚᱸᱧ ᱫᱩᱲᱩᱵᱼᱟ᱾ ᱟᱢ ᱫᱚ ᱦᱟᱱᱟ ᱟᱲᱮ ᱛᱮ᱾ ᱪᱟᱹᱞᱩᱭᱟ᱾ ᱢᱚᱥᱤ ᱫᱚᱭ ᱪᱟᱹᱞᱩᱭᱟ᱾ ᱫᱮᱡ ᱮᱱᱟᱞᱮ᱾ ᱟᱫᱚᱧ ᱤᱫᱤ ᱦᱚᱴᱚ ᱠᱟᱹᱠᱤᱱᱟ᱾ ᱟᱪᱪᱷᱟ, ᱦᱮᱸ ᱢᱟ, ᱟᱪᱪᱷᱟ, ᱠᱩᱞᱤ ᱵᱟᱲᱟ ᱞᱮᱜᱤᱧ, ᱪᱮᱫ ᱠᱚᱢ ᱪᱮᱫ ᱮᱫᱟ ᱥᱠᱩᱞ ᱨᱮ ᱯᱟᱲᱦᱟᱜ? ᱪᱮᱫ ᱠᱚᱢ ᱪᱮᱫ ᱮᱫᱟ ᱜᱮ? ᱦᱟᱱᱮ ᱴᱤᱢᱯᱩ᱾ ᱦᱟᱱᱮ ᱴᱤᱢᱯᱩ᱾ ᱦᱮᱸ ᱢᱟ᱾ ᱯᱚᱭᱥᱟᱧ ᱞᱮᱠᱷᱟᱭ ᱛᱟᱢ, ᱛᱤᱱᱟᱹᱜ ᱰᱷᱮᱨ ᱠᱚ ᱮᱢᱟᱜ ᱢᱮ᱾ ᱚᱠᱚᱨ ᱯᱚᱭᱥᱟ? ᱟᱪᱪᱷᱟ, ᱢᱟᱥᱮ ᱩᱫᱩᱜ ᱛᱟᱢ, ᱪᱮᱫ ᱛᱤᱱᱟᱹᱜ ᱠᱚ ᱮᱢ ᱠᱟᱜ ᱢᱮᱭᱟ? ᱢᱟᱱᱮ ᱩᱫᱩᱜ ᱫᱟᱭ ᱦᱟᱸᱜ ᱯᱚᱭᱥᱟ, ᱛᱤᱱᱟᱹᱜ ᱰᱷᱮᱨ ᱠᱚ ᱮᱢ ᱠᱟᱣᱫᱮᱭᱟ᱾ ᱫᱮᱠᱷᱟᱭ ᱢᱮ ᱟᱫᱚ ᱛᱤᱱᱟᱹᱜ ᱢᱮᱱᱟᱜ ᱛᱟᱢᱟ᱾ ᱵᱟᱝ ᱫᱟᱲᱮᱭᱟᱜ ᱟᱹᱧ᱾ ᱢᱚᱡᱽ ᱚᱠᱟᱴᱟᱜ ᱫᱚ ᱞᱟᱹᱴᱩ ᱜᱚ, ᱚᱠᱟᱴᱟᱜ ᱫᱚ ᱫᱟᱫᱟᱡᱤ? ᱚᱠᱟᱴᱟᱜ ᱞᱟᱹᱴᱩ ᱠᱚ ᱮᱢᱟᱣ ᱠᱟᱫ ᱢᱮᱭᱟ? ᱱᱚᱣᱟᱴᱟᱜ᱾ ᱟᱨ ᱫᱟᱫᱟᱡᱤ? ᱱᱚᱣᱟᱴᱟᱜ᱾ ᱞᱟᱹᱭ ᱠᱚ ᱢᱮ ᱟᱫᱚ᱾ ᱢᱮ, ᱦᱮᱞᱳ ᱯᱷᱨᱮᱱᱰ, ᱦᱟᱭ ᱯᱷᱨᱮᱱᱰ, ᱚᱱᱠᱟ ᱢᱮ᱾ ᱵᱮᱡᱟᱭ ᱡᱟᱦᱟᱸ ᱛᱤᱱ ᱨᱮᱢ ᱨᱚᱲ᱾ ᱦᱮᱸ ᱢᱟ, ᱦᱮᱸ ᱢᱟ, ᱦᱟᱭ ᱞᱟᱹᱭ ᱢᱮᱥᱮ ᱢᱤᱫ ᱫᱚᱢ᱾ ᱚᱱᱠᱟ ᱢᱮ, ᱤᱧ ᱫᱚ ᱡᱚᱨᱢᱚᱴ ᱥᱠᱩᱞ ᱛᱮᱠᱚ ᱤᱫᱤ ᱦᱚᱴᱚ ᱠᱟᱹᱧ ᱠᱟᱱᱟ, ᱵᱟᱝ ᱯᱟᱲᱦᱟᱜ ᱤᱧ ᱢᱮᱱᱫᱟ᱾ ᱢᱟ ᱞᱟᱹᱭ ᱞᱮ᱾ ᱞᱟᱹᱭ ᱞᱮ᱾ ᱫᱟᱫᱟᱞ ᱫᱚ ᱵᱟᱠᱷᱟᱡ ᱵᱟᱭ ᱫᱟᱫᱟᱞᱟ᱾ ᱟᱹᱣᱨᱤ ᱠᱚ ᱯᱮᱨᱮᱡᱚᱜᱼᱟ, ᱟᱫᱚ ᱚᱱᱟ ᱤᱭᱟᱹᱛᱮ ᱟᱹᱣᱨᱤ ᱞᱮ ᱞᱟᱲᱟᱜᱼᱟ᱾ ᱤᱧ ᱢᱟᱹᱥᱤ ᱫᱚ ᱞᱟᱦᱟ ᱨᱮ ᱫᱮᱡ ᱠᱟᱱᱟ ᱵᱚᱞᱮ᱾ ᱨᱚᱲ ᱵᱟᱲᱟ ᱞᱮ ᱢᱤᱫ ᱵᱟᱨ ᱠᱟᱛᱷᱟ᱾ ᱪᱮᱫ ᱠᱚᱞᱮ ᱡᱚᱢ ᱦᱚᱪᱚ ᱠᱮᱫᱮᱭᱟᱹᱧ ᱚᱱᱟ ᱵᱚᱞᱮ ᱞᱟᱹᱭᱟᱭ ᱵᱚᱞᱮ, ᱠᱩᱥᱤ ᱟᱹᱭᱠᱟᱹᱣ ᱞᱮᱫᱟ ᱥᱮ ᱵᱟᱝ ᱥᱚᱨᱦᱟᱭ? ᱢᱟᱹᱭ ᱠᱚ ᱡᱚᱢ ᱦᱚᱪᱚ ᱠᱟᱫᱮᱭᱟ, ᱤᱧ ᱫᱚ ᱛᱷᱚᱲᱟ ᱠᱚ ᱡᱚᱢ ᱦᱚᱪᱚ ᱠᱟᱫᱤᱧᱟ᱾ ᱢᱮᱱ ᱟᱨ ᱡᱚᱢ ᱦᱚᱪᱚ ᱠᱟᱫᱮ ᱜᱮᱭᱟᱞᱮ, ᱟᱫᱚ ᱵᱟᱭ ᱞᱟᱹᱭᱫᱟ, ᱮᱥᱠᱟ ᱢᱚᱛᱞᱚᱵ ᱦᱟᱱᱮ ᱧᱩᱨᱩᱭ ᱛᱟᱢᱟ ᱤᱭᱟᱹ ᱵᱤᱥᱞᱤᱢ᱾ ᱟᱪᱪᱷᱟ ᱯᱷᱨᱮᱱᱰ, ᱪᱟᱞᱟᱣ ᱞᱮᱱ ᱜᱮᱞᱮ ᱵᱟᱡᱟᱨ ᱛᱮ, ᱟᱫᱚ ᱦᱟᱸᱜ ᱩᱫᱩᱜ ᱟᱯᱮᱭᱟ ᱪᱮᱫ ᱞᱮᱠᱟ ᱱᱩᱠᱤᱱ ᱠᱤᱱ ᱪᱟᱞᱟᱜᱼᱟ, ᱪᱟᱞᱟᱜᱼᱟ ᱥᱮ ᱵᱟᱭ ᱪᱟᱞᱟᱜᱼᱟ, ᱵᱟᱡᱟᱨ ᱠᱷᱚᱡ ᱜᱮ ᱯᱟᱛᱟ ᱪᱟᱞᱟᱜᱼᱟ᱾ ᱜᱟᱹᱰᱤ ᱱᱚᱜᱼᱚᱭ ᱞᱮ ᱪᱟᱞᱟᱜ ᱠᱟᱱᱟ ᱱᱤᱛᱚᱜ ᱫᱚ, ᱜᱟᱹᱰᱤ ᱛᱮᱞᱮ ᱢᱚᱦᱰᱟᱭᱮᱱᱟ᱾ ᱨᱮᱭᱟᱲ ᱠᱟᱱᱟ, ᱦᱚᱭ ᱵᱟᱡᱟᱜ ᱠᱟᱱᱟ᱾ ᱜᱤᱫᱽᱨᱟᱹ ᱨᱟᱜ ᱮᱫ ᱛᱟᱞᱮᱭᱟ᱾ ᱯᱩᱨᱟᱹ ᱦᱚᱭ ᱫᱟ ᱯᱷᱨᱮᱱᱰ, ᱪᱮᱫ ᱞᱮ ᱞᱟᱹᱭ ᱯᱮᱭᱟ᱾ ᱚᱱᱟ ᱚᱴᱳ ᱛᱮᱞᱮ ᱪᱟᱞᱟᱜ ᱠᱟᱱᱟ᱾ ᱫᱟᱜ ᱜᱟᱹᱰᱤ ᱫᱚ ᱵᱟᱹᱱᱩᱜ ᱛᱟᱞᱮᱭᱟ᱾ ᱱᱤᱛᱚᱜ ᱫᱚᱧ ᱟᱭᱵᱨᱳᱜ ᱞᱟᱹᱜᱤᱫ ᱦᱚᱸ ᱚᱸᱰᱮ ᱵᱷᱤᱛᱨᱤ ᱨᱮ᱾ ᱟᱨ ᱯᱷᱨᱮᱱᱰ, ᱱᱤᱛᱚᱜ ᱫᱚᱧ ᱨᱩᱣᱟᱹᱲ ᱮᱱᱟ᱾ ᱵᱷᱤᱰᱤᱭᱳ ᱵᱟᱹᱧ ᱩᱫᱩᱜ ᱫᱟᱲᱮᱭᱟᱜ ᱯᱮᱭᱟ ᱵᱟᱡᱟᱨ ᱨᱮ ᱩᱱᱠᱤᱱ ᱪᱟᱞᱟᱜ ᱡᱚᱠᱷᱮᱡ ᱨᱮᱭᱟᱜ, ᱪᱮᱫᱟᱜ ᱡᱮ ᱢᱟᱹᱭ ᱟᱹᱰᱤ ᱟᱸᱴᱮ ᱨᱟᱜ ᱮᱫ ᱛᱟᱦᱮᱸᱜᱼᱟ᱾ ᱚᱱᱟ ᱤᱭᱟᱹᱛᱮ ᱵᱟᱹᱞᱤ ᱠᱮᱢᱮᱨᱟ ᱨᱮᱭᱟᱜ ᱴᱟᱭᱤᱢ ᱵᱟᱹᱧ ᱧᱟᱢ ᱫᱟᱲᱮᱭᱟᱫᱟ᱾ ᱛᱚ ᱤᱧ ᱫᱚᱧ ᱨᱩᱣᱟᱹᱲ ᱮᱱᱟ᱾ ᱱᱚᱜᱼᱚᱭ ᱛᱤᱧ ᱱᱟᱥᱛᱟ ᱡᱚᱢ ᱡᱚᱢ ᱛᱮᱧ ᱦᱤᱡᱩᱜ ᱠᱟᱱᱟ᱾ ᱨᱮᱭᱟᱲ ᱦᱚᱸ ᱨᱮᱭᱟᱲ ᱠᱤᱫᱤᱧᱟ᱾ ᱟᱨ ᱱᱤᱛᱚᱜ ᱫᱚ ᱤᱱᱟᱹᱜ ᱜᱤᱧ ᱩᱫᱩᱜ ᱫᱟᱲᱮᱭᱟᱯᱮᱭᱟ, ᱪᱮᱫᱟᱜ ᱡᱮ ᱪᱟᱨᱡᱽ ᱵᱟᱹᱱᱩᱜ ᱛᱤᱧᱟᱹ, ᱢᱳᱵᱟᱭᱤᱞ ᱚᱯᱚᱜ ᱠᱟᱱ ᱛᱤᱧᱟᱹ᱾ ᱟᱫᱚ ᱴᱷᱤᱠ ᱜᱮᱭᱟ ᱛᱚᱵᱮ, ᱵᱟᱭ᱾